ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱪᱚᱞᱚ, ᱟᱯᱮ ᱥᱟᱱᱟᱢ ᱠᱚᱣᱟᱜ ᱱᱤᱦᱤ ᱛᱮᱦᱮᱧ ᱟᱨ ᱢᱤᱫᱴᱮᱱ ᱱᱤᱭᱩ ᱵᱞᱚᱜᱥ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱟᱞᱮᱭᱟᱜ ᱵᱞᱚᱜᱥ ᱵᱷᱤᱰᱤᱭᱳ ᱠᱚ ᱧᱮᱞ ᱯᱮ ᱠᱚᱱᱴᱤᱱᱤᱭᱩ᱾ ᱟᱨ ᱡᱟᱦᱟᱸᱭ ᱜᱮ ᱯᱩᱨᱟᱱᱟ ᱥᱮ ᱱᱤᱭᱩ ᱯᱮ ᱧᱮᱞᱮᱫ ᱵᱷᱤᱰᱤᱭᱳ ᱥᱮ ᱪᱮᱱᱮᱞ ᱨᱮ ᱱᱟᱣᱟ ᱜᱮ ᱯᱮ ᱥᱟᱵᱥᱠᱨᱟᱭᱤᱵ ᱠᱟᱜ ᱠᱷᱟᱡ, ᱫᱟᱭᱟ ᱠᱟᱛᱮ ᱥᱟᱵᱥᱠᱨᱟᱭᱤᱵ ᱠᱟᱜ ᱯᱮ ᱟᱨ ᱞᱟᱭᱤᱠ, ᱠᱚᱢᱮᱱᱴ ᱯᱮ ᱟᱨ ᱥᱮᱭᱟᱨ ᱯᱮ ᱟᱨ ᱯᱮᱭᱟᱨᱟ ᱥᱟ ᱠᱚᱢᱮᱱᱴ ᱯᱮ᱾ ᱟᱨ ᱛᱮᱦᱮᱧ ᱱᱤᱛᱚᱜ ᱟᱹᱭᱩᱵ ᱵᱮᱞᱟ ᱟᱹᱞᱤᱧ ᱵᱟᱹᱵᱩ ᱛᱟᱹᱞᱤᱧ ᱯᱟᱨᱞᱟᱨ ᱞᱤᱧ ᱪᱟᱞᱟᱜ ᱠᱟᱱᱟ ᱦᱳᱥᱴᱮᱞ ᱠᱷᱚᱱ ᱦᱮᱡ ᱵᱟᱲᱟ ᱠᱟᱛᱮ᱾ ᱪᱚᱞᱚ, ᱵᱷᱤᱰᱤᱭᱳ ᱠᱚᱱᱴᱤᱱᱤᱭᱩ ᱯᱮ᱾ ᱛᱚ ᱜᱟᱛᱮ ᱠᱚ, ᱱᱤᱛᱚᱜ ᱞᱤᱧ ᱦᱮᱡ ᱮᱱᱟ ᱦᱚᱥᱯᱤᱴᱟᱞ ᱠᱷᱚᱱ, ᱵᱟᱹᱵᱩᱭ ᱴᱤ ᱯᱟᱹᱴᱤ ᱟᱹᱜᱩ ᱦᱚᱪᱚ ᱵᱟᱲᱟ ᱠᱮᱫᱮᱭᱟ᱾ ᱟᱨ ᱟᱹᱭᱩᱵ ᱵᱮᱞᱟ ᱱᱤᱛᱚᱜ ᱫᱚᱞᱤᱧ ᱪᱟᱞᱟᱜ ᱠᱟᱱᱟ ᱵᱟᱹᱵᱩ ᱛᱟᱹᱞᱤᱧ ᱯᱟᱨᱞᱟᱨ᱾ कहाँ पकड़ेंगे? यहाँ। हाँ। ᱠᱚᱢᱵᱚᱞ ᱵᱟᱹᱧ᱾ ᱟᱹᱭᱩᱵ ᱵᱮᱞᱟ ᱞᱤᱧ ᱪᱟᱞᱟᱜ ᱠᱟᱱᱟ ᱜᱟᱛᱮ ᱠᱚ ᱯᱟᱨᱞᱟᱨ ᱛᱮ᱾ ᱟᱨ ᱦᱚᱥᱯᱤᱴᱟᱞ ᱠᱷᱚᱱ ᱦᱮᱡ ᱵᱟᱲᱟ ᱠᱟᱛᱮ, ᱫᱟᱠᱟ ᱠᱚ ᱡᱚᱢ ᱵᱟᱲᱟ ᱠᱟᱛᱮ, ᱡᱤᱨᱟᱹᱣ ᱵᱟᱲᱟ ᱠᱟᱛᱮ, ᱵᱤᱴᱤ ᱫᱚ ᱱᱤᱛᱚᱜ ᱫᱚ ᱛᱷᱤᱨ ᱠᱟᱱᱟᱭ, ᱜᱟᱛᱮᱜ ᱠᱟᱱᱟᱭ᱾ ᱟᱡ ᱫᱤ ᱴᱷᱮᱡ ᱞᱤᱧ ᱵᱟᱹᱜᱤ ᱦᱚᱴᱚ ᱟᱫᱮᱭᱟ᱾ ᱟᱨ ᱱᱤᱛᱚᱜ ᱫᱚ ᱟᱭᱵᱨᱳ ᱵᱮᱱᱟᱣ ᱦᱚᱪᱚ ᱞᱟᱹᱜᱤᱫ ᱤᱧ ᱪᱟᱞᱟᱜ ᱠᱟᱱᱟ ᱯᱟᱨᱞᱟᱨ ᱛᱮ᱾ ᱟᱨ ᱪᱚᱞᱚ᱾ ᱦᱮᱸ, ᱱᱮ ᱥᱩᱨ ᱜᱮᱭᱟ, ᱛᱟᱲᱟᱢ ᱛᱮᱞᱤᱧ ᱪᱟᱞᱟᱜᱼᱟ᱾ ओ हाय हाय, हाँ, पूरा गोदी करके झुला रहा है, भैया के पास है। धीरे धीरे बेटा। इस, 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 वाह, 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 अरे गुदे, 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 गुदे। अरे कुड़ी कोड़ा। हाँ, बेटी। हाँ, हाँ, बस, बस, बहुत प्यार किया, बहुत प्यार किया, हाँ। अरे, हो, हो। ए, नहीं, हाँ। ए, बिट्टू, हाँ। ᱪᱮᱫ ᱞᱮᱠᱟ ᱜᱚᱫᱤ ᱤᱫᱤ ᱠᱟᱱᱟ ᱨᱮ᱾ ᱵᱷᱟᱭᱭᱟ᱾ हो गया। ए बेटा, उधर गिर जाएगा। ए, गिर रहा, गिर रहा। दो। हाँ, हो गया, हो गया। हाँ। चलो बेटी, सो गई इसमें। बेटी गद्दा में सो गई रे। वाह। ᱛᱚ ᱜᱟᱛᱮ ᱠᱚ, ᱵᱟᱢᱵᱟᱲᱩ ᱪᱟᱹᱴᱱᱤ ᱠᱟᱱᱟ, ᱛᱷᱚᱲᱟ ᱜᱟᱱ ᱞᱮ ᱡᱚᱢ ᱠᱮᱫᱟ᱾ ᱦᱮᱸ, ᱤᱱᱟᱹᱜ ᱥᱟᱨᱮᱡ ᱠᱟᱱᱟ, ᱱᱚᱣᱟᱧ ᱡᱚᱢᱟ ᱵᱟᱢᱵᱟᱲᱩ ᱪᱟᱹᱴᱱᱤ᱾ ᱟᱨ ᱚᱱᱟ ᱯᱟᱱᱤ ᱯᱷᱚᱞ ᱫᱚ ᱛᱤᱠᱤ ᱠᱟᱛᱮ ᱞᱮ ᱡᱚᱢ ᱠᱮᱫᱟ ᱜᱟᱛᱮ ᱠᱚ, ᱟᱹᱜᱩ ᱞᱮᱫ ᱞᱮ᱾ ᱱᱚᱣᱟ ᱫᱚ ᱵᱟᱢᱵᱟᱲᱩ ᱪᱟᱹᱴᱱᱤ᱾ ᱩᱛᱩ ᱫᱚ ᱠᱟᱱᱟ ᱥᱟᱝ ᱱᱟᱹᱲᱤ, ᱥᱟᱝ ᱫᱟᱜ ᱩᱛᱩ ᱠᱟᱱᱟ ᱱᱚᱣᱟ ᱫᱚ, ᱥᱟᱝ ᱫᱟᱜ ᱩᱛᱩ᱾ ᱱᱚᱣᱟ ᱩᱛᱩ ᱫᱚ ᱥᱟᱝ ᱫᱟᱜ ᱩᱛᱩ ᱠᱟᱱᱟ ᱜᱟᱛᱮ ᱠᱚ᱾ ᱱᱚᱰᱮ ᱟᱹᱜᱩ ᱞᱮᱫ᱾ ᱱᱤᱛᱚᱜ ᱫᱚ ᱫᱟᱠᱟ ᱞᱤᱧ ᱡᱚᱢ ᱞᱟᱹᱜᱤᱫ ᱵᱟᱹᱵᱩ ᱛᱟᱹᱞᱤᱧ, ᱦᱟᱱᱮ ᱦᱟᱸᱰᱮ ᱵᱟᱹᱵᱩᱧ ᱰᱟᱹᱵᱽᱨᱟᱹ ᱥᱟᱯᱷᱟ ᱠᱮᱫᱮᱭᱟ ᱟᱨ ᱵᱤᱴᱤ ᱫᱚ ᱡᱟᱹᱯᱤᱫ ᱠᱟᱫᱟ᱾ ᱚᱸᱰᱮ ᱫᱟᱠᱟ ᱞᱤᱧ ᱡᱚᱢ᱾ ᱱᱤᱛᱚᱜ ᱫᱚ ᱫᱟᱠᱟ ᱞᱤᱧ ᱡᱚᱢ ᱠᱟᱜ ᱞᱟᱹᱜᱤᱫ ᱵᱟᱹᱵᱩ ᱛᱟᱹᱞᱤᱧ᱾ ᱟᱨ ᱱᱚᱜᱼᱚᱭ ᱫᱟᱠᱟ ᱤᱫᱤᱭᱮᱫᱟ, ᱪᱚᱞᱚ᱾ खाना खाएंगे। इधर चलो ना। ए, गिराएगा। ऐसे कर। ᱫᱟᱜ ᱧᱩ ᱠᱟᱜ ᱞᱮᱜᱮ᱾ ᱫᱟᱠᱟ ᱞᱤᱧ ᱡᱚᱢ ᱠᱟᱜ ᱞᱟᱹᱜᱤᱫ ᱛᱚᱵᱮ ᱜᱟᱛᱮ ᱠᱚ, ᱵᱟᱹᱵᱩᱧ ᱡᱚᱢ ᱦᱚᱪᱚᱭᱟ᱾ ᱟᱨ ᱱᱚᱜᱼᱚᱭ ᱵᱟᱢᱵᱟᱲᱩ ᱪᱟᱹᱴᱱᱤ ᱟᱨ ᱱᱚᱣᱟ ᱫᱚ ᱥᱟᱝ ᱫᱟᱜ ᱩᱛᱩ ᱠᱟᱱᱟ᱾ ᱟᱨ ᱵᱤᱴᱤ ᱫᱚ ᱡᱟᱹᱯᱤᱫ ᱠᱟᱫᱟ᱾ ᱱᱤᱛᱚᱜ ᱞᱤᱧ ᱫᱟᱠᱟ ᱞᱤᱧ ᱡᱚᱢ ᱜᱚᱞᱟ ᱩᱥᱟᱹᱨᱟ, ᱵᱟᱠᱷᱟᱡ ᱵᱮᱨᱤᱜᱼᱟ᱾ ᱪᱚᱞᱚ ᱛᱚᱵᱮ ᱴᱷᱤᱠ ᱜᱮᱭᱟ, ᱫᱟᱠᱟ ᱞᱤᱧ ᱡᱚᱢ ᱵᱟᱲᱟ ᱠᱟᱜ ᱞᱮᱜᱮ᱾ ᱟᱨ ᱧᱮᱞᱮ ᱯᱮ ᱜᱟᱛᱮ ᱠᱚ, ᱵᱤᱴᱤ ᱥᱚ ᱪᱟᱪᱩ ᱦᱚᱪᱚᱜ ᱠᱟᱱᱟᱭ, ᱱᱩᱜᱼᱩᱭ ᱪᱟᱪᱩ ᱦᱚᱪᱚᱜ ᱠᱟᱱᱟᱭ, ᱵᱟᱭ ᱮᱦᱚᱵᱚᱜ ᱠᱟᱱᱟ, ᱥᱤᱫᱷᱟᱹᱭ ᱯᱷᱮᱰᱚᱜ ᱠᱟᱱᱟ ᱛᱮ ᱜᱟᱛᱮ ᱠᱚ᱾ ᱟᱨ ᱯᱩᱨᱟᱹ ᱚᱱᱠᱟ ᱛᱟᱲᱟᱢ ᱥᱟᱱᱟᱭᱮᱫᱮ ᱠᱟᱱᱟ, ᱠᱟᱰᱟ ᱦᱚᱸ ᱵᱟᱭ ᱠᱟᱰᱟᱜ ᱠᱟᱱᱟ, ᱫᱩᱲᱩᱵ ᱜᱮ ᱵᱟᱭ ᱫᱩᱲᱩᱵ ᱠᱟᱱᱟ᱾ ᱟᱨ ᱦᱚᱸ ᱱᱚᱝᱠᱟᱭ ᱥᱟᱵ ᱠᱟᱫᱮᱭᱟ ᱟᱨ ᱱᱚᱝᱠᱟ ᱛᱟᱲᱟᱢ ᱵᱟᱲᱟᱭ ᱫᱟ᱾ ᱧᱮᱞᱮ ᱯᱮ ᱪᱮᱫ ᱠᱟᱴᱟᱱᱟᱜ ᱠᱟᱱᱟ᱾ ᱦᱮᱸ, ᱭᱟ, ᱭᱟ᱾ ᱧᱮᱞᱮ ᱯᱮ ᱪᱮᱫ ᱞᱮᱠᱟᱭ ᱞᱟᱦᱟᱣ ᱠᱟᱱᱟ ᱜᱟᱛᱮ ᱠᱚ᱾ ᱟᱨ ᱛᱤᱱᱟᱹᱜ ᱠᱩᱥᱤ, ᱱᱚᱜᱼᱚᱭ᱾ ᱛᱤᱱᱟᱹᱜ ᱠᱩᱥᱤ, ᱧᱮᱞᱮ ᱯᱮ, ᱚᱱᱠᱟᱧ ᱪᱟᱪᱩ ᱵᱟᱲᱟᱭᱮᱫᱮ ᱠᱟᱱᱟ ᱜᱟᱛᱮ ᱠᱚ᱾ ᱧᱮᱞᱮ ᱛᱤᱧ ᱯᱮ ᱵᱤᱴᱤ᱾ ᱦᱮᱸ, ᱟᱵ ᱵᱮᱴᱷᱮᱜᱤ᱾ ᱮᱱᱟᱱ ᱠᱷᱚᱱ ᱤᱧ ᱪᱟᱪᱩᱭᱮᱫᱮ ᱠᱟᱱᱟ᱾ ᱚᱱᱟᱭ ᱧᱟᱢ ᱠᱮᱫᱟ, ᱫᱩᱲᱩᱵ ᱱᱟᱭ᱾ ᱢᱟᱹᱭᱞᱟᱹ ᱴᱷᱩᱵᱟᱹ ᱪᱟᱵᱟᱭ ᱦᱟᱸᱜ᱾ ᱱᱤᱛᱚᱜ ᱟᱹᱭᱩᱵ ᱵᱮᱞᱟ ᱨᱟᱯ ᱨᱟᱯᱟ ᱦᱤᱱᱟᱹᱧᱟ, ᱵᱟᱹᱧ ᱱᱟᱹᱠᱤᱡ ᱥᱟᱹᱛ ᱠᱟᱱᱟ ᱟᱨ ᱪᱷᱟᱹᱛ ᱞᱤᱧ ᱦᱮᱡ ᱮᱱᱟ᱾ ᱵᱤᱴᱤ ᱪᱮᱫ ᱠᱚ ᱢᱮᱱᱟ, ᱚᱲᱟᱜ ᱨᱮ ᱛᱷᱤᱨ ᱵᱟᱭ ᱛᱷᱤᱨᱚᱜ ᱠᱟᱱᱟ᱾ ᱟᱨ ᱟᱴᱮᱫ ᱨᱮᱞᱤᱧ ᱛᱟᱦᱮᱸ ᱠᱟᱱᱟ, ᱡᱟᱹᱯᱤᱫ ᱦᱚᱪᱚᱭᱮᱭᱟ ᱵᱚᱞᱮ, ᱡᱟᱹᱯᱤᱫ ᱜᱮ ᱵᱟᱭ ᱡᱟᱹᱯᱤᱫ ᱮᱫ ᱠᱟᱱᱟ᱾ ᱛᱚ ᱛᱚ ᱦᱮᱡ ᱱᱟᱞᱤᱧ ᱯᱩᱨᱟᱹ ᱦᱟᱱᱛᱮᱧ ᱩᱰᱩᱠ ᱱᱟ, ᱦᱟᱱᱟ ᱟᱲᱮ, ᱦᱟᱱᱟ ᱟᱲᱮ ᱞᱤᱧ ᱩᱰᱩᱠ ᱱᱟ᱾ ᱛᱚ ᱚᱱᱟ ᱠᱚᱨᱮ ᱠᱚᱭᱚᱜ ᱵᱟᱲᱟᱭᱮᱫᱟ, ᱥᱤᱫᱷᱟᱹᱭ ᱯᱷᱮᱰᱚᱜ ᱠᱟᱱᱟ᱾ ᱟᱨ ᱯᱷᱮᱰ ᱠᱟᱛᱮ ᱞᱟᱸᱜᱟᱭᱱᱟᱹᱧ ᱜᱷᱟᱥ ᱠᱚ ᱪᱟᱪᱳ ᱪᱟᱪᱳ ᱛᱮ᱾ ᱛᱚ ᱯᱷᱮᱰ ᱱᱟᱞᱤᱧ, ᱛᱟᱭᱱᱚᱢ ᱛᱮ ᱯᱷᱮᱰ ᱱᱟᱭ ᱟᱨ ᱥᱤᱲᱦᱤ ᱨᱮ᱾ ᱧᱮᱞᱮ ᱯᱮ, ᱧᱮᱞᱮ ᱯᱮ, ᱠᱟᱰᱟ ᱵᱟᱲᱟᱭ ᱠᱟᱱ ᱛᱤᱧᱟᱹ᱾ ᱠᱩᱲᱤ ᱧᱮᱞᱮ ᱛᱤᱧ ᱯᱮ᱾ ᱟᱨ ᱥᱤᱲᱦᱤ ᱨᱮ ᱦᱟᱱᱟᱴᱟᱜ, ᱦᱟᱱᱟ ᱟᱲᱮ ᱥᱤᱲᱦᱤ ᱠᱚ ᱵᱮᱱᱟᱣ ᱟᱠᱟᱫ, ᱚᱱᱟ ᱟᱲᱮ ᱥᱤᱲᱦᱤ ᱛᱮ ᱵᱚᱞᱮ ᱚᱱᱟ ᱥᱤᱲᱦᱤ ᱨᱮ ᱤᱫᱤᱭᱮᱫᱤᱧ ᱠᱟᱱᱟ, ᱚᱱᱠᱟ᱾ ᱟᱨ ᱚᱸᱰᱮ ᱠᱟᱰᱟ ᱨᱟᱠᱟᱵᱚᱜ ᱠᱟᱱᱟ ᱵᱚᱞᱮ, ᱪᱟᱪᱳ ᱨᱟᱠᱟᱵ ᱤᱫᱤ ᱦᱚᱪᱚᱜ ᱠᱟᱱᱟᱭ᱾ ᱛᱚ ᱚᱸᱰᱮ ᱠᱷᱚᱱ ᱱᱚᱣᱟᱴᱟᱜ ᱥᱤᱲᱦᱤᱧ ᱟᱹᱜᱩ ᱠᱮᱫᱮᱭᱟ, ᱱᱚᱣᱟᱴᱟᱜ ᱥᱤᱲᱦᱤ ᱨᱮ ᱫᱚᱦᱚᱭᱮᱱᱟᱭ᱾ ᱫᱚᱦᱚ ᱠᱟᱛᱮ ᱟᱨ ᱥᱮ ᱵᱟᱭ ᱮᱦᱚᱵᱚᱜ ᱠᱟᱱᱟ, ᱥᱤᱫᱷᱟᱹ ᱥᱤᱲᱦᱤ ᱛᱮ ᱛᱟᱲᱟᱢ ᱨᱟᱠᱟᱵᱟᱭ ᱵᱚᱞᱮ᱾ ᱟᱫᱚᱧ ᱥᱟᱵ ᱠᱟᱫᱮᱭᱟ ᱵᱟᱱᱟᱨ ᱛᱤ ᱛᱮ ᱟᱨᱤᱧ ᱨᱟᱠᱟᱵ ᱠᱮᱫᱮᱭᱟ᱾ ᱟᱨ ᱡᱮᱭᱥᱮ ᱠᱤ ᱱᱚᱸᱰᱮ ᱫᱟᱬᱟ ᱨᱟᱠᱟᱵ ᱟᱨ ᱱᱚᱸᱰᱮ ᱦᱟᱱᱮ, ᱟᱫᱚ ᱚᱱᱮ ᱵᱷᱤᱰᱤᱭᱳ ᱥᱴᱟᱨᱴ ᱠᱤᱫᱟᱹᱧ, ᱦᱟᱱᱮ ᱤᱧ ᱫᱚ ᱪᱚᱞᱚᱧ ᱵᱷᱤᱰᱤᱭᱳ ᱠᱟᱭ ᱞᱟᱹᱜᱤᱫ᱾ ᱟᱨ ᱡᱟ ᱚᱱᱠᱟ ᱵᱟᱲᱟᱭ ᱠᱟᱱᱟ ᱜᱟᱛᱮ ᱠᱚ, ᱟᱨ ᱤᱧ ᱫᱚ ᱤᱱᱠᱟ ᱜᱮ ᱟᱠᱵᱟᱠ ᱦᱤᱱᱟᱹᱧᱟ ᱛᱮᱦᱮᱧ ᱫᱚ᱾ ᱟᱨ ᱪᱚᱞᱚ, ᱵᱤᱴᱤ ᱛᱤᱱᱟᱹᱜ ᱢᱚᱡᱽ ᱵᱚᱞᱮ ᱛᱤ ᱨᱮ ᱥᱟᱵ ᱠᱟᱛᱮ ᱤᱧ ᱟᱹᱭᱩᱨ ᱤᱭᱟᱹᱭᱮᱫᱮ ᱠᱟᱱᱟ᱾ ᱦᱮᱸ᱾ ए, नहीं खाते बेटी, नहीं खाते, नहीं खाते, नहीं खाते, गंदी चीज नहीं खाते। ᱟᱨ ᱚᱱᱠᱟ ᱠᱟᱰᱟ ᱵᱟᱲᱟᱭ ᱚᱸᱰᱮ ᱫᱚ ᱢᱟᱹᱭᱞᱟᱹ ᱴᱷᱩᱵᱟᱹ ᱪᱟᱵᱟᱭᱟ ᱦᱟᱸᱜ ᱜᱟᱛᱮ ᱠᱚ᱾ ᱛᱚ ᱟᱹᱭᱩᱵ ᱵᱮᱞᱟ ᱠᱟᱱᱟ ᱱᱤᱛᱚᱜ ᱫᱚ ᱯᱩᱨᱟᱹ᱾ ᱟᱡ ᱵᱟᱹᱵᱩ ᱫᱚᱭ ᱡᱟᱹᱯᱤᱫ ᱠᱮᱫᱟ ᱟᱨ ᱟᱡ ᱫᱤᱫᱤ ᱦᱚᱸᱭ ᱡᱟᱹᱯᱤᱫ ᱠᱟᱜ ᱛᱟᱦᱮᱱ, ᱤᱧ ᱦᱚᱦᱚ ᱵᱮᱨᱮᱫ ᱠᱮᱫᱮᱭᱟ᱾ ᱟᱨ ᱤᱧ ᱫᱚ ᱫᱤᱱ ᱨᱮᱫᱚ ᱡᱟᱹᱯᱤᱫ ᱫᱚ ᱤᱧᱟᱹᱜ ᱫᱚ ᱢᱩᱥᱠᱤᱞ ᱜᱮᱭᱟ, ᱵᱚᱞᱮ ᱤᱧ ᱫᱚ ᱠᱟᱵᱷᱤ ᱵᱷᱤ ᱫᱤᱱ ᱨᱮ ᱵᱟᱹᱧ ᱡᱟᱹᱯᱤᱫ ᱫᱟᱲᱮᱭᱟᱜᱼᱟ᱾ ᱱᱤᱛ ᱠᱷᱚᱡ ᱫᱚ ᱵᱟᱝ, ᱟᱹᱰᱤ ᱫᱤᱱ ᱠᱷᱚᱡ ᱜᱮ᱾ ᱥᱤᱛᱩᱝ ᱫᱤᱱ ᱠᱟᱵᱷᱤ ᱠᱟᱵᱷᱟᱨ ᱢᱟᱱ ᱞᱚ ᱜᱤᱫᱽᱨᱟᱹᱭ ᱡᱟᱹᱯᱤᱫ ᱞᱮᱠᱷᱟᱡ ᱢᱚᱠᱟᱢ ᱧᱟᱢ ᱠᱮᱫᱟ ᱛᱚ ᱡᱟᱹᱯᱤᱫ ᱢᱮ, ᱟᱨ ᱵᱟᱠᱷᱟᱡ ᱫᱚ ᱵᱟᱝ᱾ ᱤᱧᱟᱹᱜ ᱞᱟᱭᱤᱯᱷ ᱨᱮᱫᱚ ᱫᱤᱱ ᱨᱮ ᱡᱟᱹᱯᱤᱫ ᱨᱮᱭᱟᱜ ᱜᱮ ᱵᱟᱹᱱᱩᱜ ᱛᱤᱧᱟᱹ᱾ ᱟᱨ ᱱᱩᱭ ᱮᱱᱟᱱ ᱠᱷᱚᱡ ᱤᱭᱟᱹ ᱵᱟᱲᱟᱭ ᱠᱟᱱᱟ, ᱢᱤᱫ ᱜᱷᱟᱹᱲᱤᱡ ᱡᱟᱹᱯᱤᱫ ᱠᱟᱜ ᱛᱟᱦᱮᱱᱟ, ᱟᱡ ᱫᱤᱫᱤ ᱦᱮᱣ ᱠᱟᱫᱮ ᱛᱟᱦᱮᱱᱟ, ᱰᱟᱹᱵᱽᱨᱟᱹ ᱠᱮᱫᱮᱭᱟᱹᱧ, ᱵᱤᱴᱤᱧ ᱰᱟᱹᱵᱽᱨᱟᱹ ᱠᱮᱫᱮᱭᱟ, ᱛᱚ ᱡᱟᱹᱯᱤᱫ ᱠᱮᱫᱟᱭ, ᱟᱡ ᱫᱤᱫᱤᱧ ᱮᱢᱟ ᱫᱮᱭᱟ, ᱟᱨ ᱵᱟᱹᱵᱩᱧ ᱰᱟᱹᱵᱽᱨᱟᱹ ᱠᱮᱫᱮᱭᱟ, ᱤᱧ ᱰᱟᱹᱵᱽᱨᱟᱹᱭᱮᱱᱟ᱾ ᱤᱧ ᱰᱟᱹᱵᱽᱨᱟᱹ ᱥᱟᱹᱛ ᱦᱚᱸ ᱵᱟᱹᱧ ᱥᱟᱹᱛ ᱠᱟᱱ ᱛᱟᱦᱮᱱᱟ, ᱤᱱᱟᱹᱜ ᱛᱮᱜᱮ ᱱᱩᱭᱮ ᱵᱮᱨᱮᱫ ᱮᱱᱟ᱾ ᱟᱨ ᱮᱱᱟᱱ ᱠᱷᱚᱡ ᱵᱟᱭ ᱡᱟᱹᱯᱤᱫ ᱠᱟᱜ, ᱮᱱᱟᱱ ᱠᱷᱚᱡ ᱵᱮᱸᱜᱮᱫ ᱡᱟᱭ ᱱᱟᱥᱮᱱᱟᱜ ᱡᱟᱹᱯᱤᱫ ᱠᱮᱫᱟ, ᱱᱮᱜᱼᱮ ᱤᱱᱟᱹᱜ ᱞᱟᱹᱴᱩᱭ ᱡᱟᱹᱯᱤᱫ ᱠᱮᱫᱟ᱾ ᱟᱨ ᱮᱱᱟᱱ ᱠᱷᱚᱡ ᱜᱟᱛᱮ ᱵᱟᱲᱟᱭ ᱠᱟᱱᱟ, ᱦᱚᱸᱜᱼᱚᱭ ᱱᱚᱝᱠᱟ ᱜᱟᱛᱮ ᱵᱟᱲᱟᱭ, ᱜᱟᱛᱮ ᱠᱚ ᱧᱮᱞᱮ ᱯᱮ᱾ ᱚᱱᱠᱟ ᱟᱫᱚ ᱪᱮᱫ ᱟᱢ ᱫᱚ ᱪᱮᱫ ᱱᱩᱭ ᱜᱮ ᱟᱫᱚ ᱚᱱᱠᱟᱧ ᱟᱹᱭᱩᱨ ᱵᱟᱲᱟᱭᱮᱫᱮ ᱠᱟᱱᱟ᱾ ᱮᱱᱟᱱ ᱠᱷᱚᱡ ᱵᱟᱨᱦᱮ ᱨᱮ ᱢᱮᱱᱟᱜ ᱞᱤᱧᱟ, ᱠᱷᱟᱱᱮ ᱵᱷᱤᱛᱤᱨ ᱞᱤᱧ ᱪᱟᱞᱟᱜ ᱠᱟᱱᱟ, ᱠᱷᱟᱱᱮ ᱵᱟᱨᱦᱮ ᱞᱤᱧ ᱪᱟᱞᱟᱜ ᱠᱟᱱᱟ, ᱟᱨ ᱦᱚᱸ ᱱᱚᱝᱠᱟᱭ ᱫᱷᱩᱲᱤ ᱪᱟᱵᱟᱜ ᱠᱟᱱᱟ, ᱧᱮᱞᱮ ᱯᱮ, ᱯᱩᱨᱟᱹ ᱫᱷᱩᱲᱤ ᱪᱟᱵᱟᱜᱼᱟ᱾ ᱟᱨ ᱜᱤᱫᱽᱨᱟᱹ ᱥᱚᱸᱜᱮ ᱫᱚ ᱪᱮᱫ ᱮᱢ ᱡᱤᱨᱟᱹᱜᱼᱟ? ᱟᱢ ᱫᱚ ᱮᱱᱠᱟ ᱜᱮ ᱠᱟᱹᱢᱤ ᱵᱟᱲᱟᱭ ᱢᱮ, ᱧᱮᱞ ᱵᱟᱲᱟᱭ ᱢᱮ᱾ ᱛᱚ ᱪᱮᱫ ᱴᱷᱤᱠ ᱜᱮᱭᱟ ᱜᱟᱛᱮ ᱠᱚ, ᱦᱚᱸᱜᱼᱚᱭ ᱱᱚᱝᱠᱟ ᱱᱤᱛᱚᱜ ᱫᱚ ᱟᱹᱭᱩᱵ ᱵᱮᱲᱟ ᱞᱤᱧ ᱨᱟᱠᱟᱵ ᱠᱟᱱᱟ ᱟᱹᱞᱤᱧ ᱢᱟᱛᱚ, ᱵᱟᱹᱵᱩ ᱦᱚᱸᱭ ᱡᱟᱹᱯᱤᱫ ᱠᱟᱫᱟ, ᱮᱵᱷᱮᱱ ᱞᱮᱱᱠᱷᱟᱡ ᱨᱟᱜ ᱠᱟᱱᱟ ᱦᱟᱸᱜ᱾ ᱟᱨ ᱜᱟᱛᱮᱜ ᱠᱟᱱᱟᱭ ᱱᱤᱛᱚᱜ ᱫᱚ᱾ ᱪᱚᱞᱚ ᱴᱷᱤᱠ ᱜᱮᱭᱟ ᱛᱚᱵᱮ ᱜᱟᱛᱮ ᱠᱚ᱾ ᱵᱤᱴᱤ, ᱵᱤᱴᱤ, हाँ, क्या कर रही है? तो पूरा धूल में बैठ गई। तो बाहर में खेलेगी इसी तरह। ᱟᱵᱟᱨ ᱦᱮᱡ ᱨᱮ ᱫᱩᱲᱩᱵ, ᱱᱤᱛᱚᱜ ᱫᱚ ᱢᱚᱡᱽ ᱜᱮ ᱛᱷᱤᱨ ᱠᱟᱱᱟ, ᱧᱮᱞᱮ ᱯᱮ ᱜᱟᱛᱮ ᱠᱚ᱾ ᱟᱨ ᱨᱩᱢ ᱨᱮᱫᱚ ᱛᱷᱤᱨ ᱜᱮ ᱵᱟᱭ ᱛᱷᱤᱨᱚᱜ ᱠᱟᱱᱟ᱾ क्या खा रही है? कुछ खा रही क्या? हाँ, कुछ खा रही है? हाँ, नहीं खाते ना। हाँ, गंदा चीज नहीं खाते ना बेटी, खड़ा होना है। ᱛᱤᱱᱟᱹᱜ ᱠᱳᱥᱤᱥ ᱫᱟ, देखिए, पूरा खड़ा हो गई। वाह, ᱪᱮ। हाँ, यहाँ भी है। ᱤᱥ, ᱡᱚᱛᱚ ᱟᱡ ᱫᱟᱫᱟᱧ ᱦᱚᱨᱚᱜ ᱠᱟᱫᱮᱭᱟ᱾ ᱞᱟᱛᱟᱨ ᱥᱮᱫ ᱦᱚᱸ ᱟᱡ ᱫᱟᱫᱟ ᱛᱟᱦᱮᱸ ᱠᱟᱱᱟ, ᱚᱱᱟᱧ ᱦᱚᱨᱚᱜ ᱠᱟᱫᱮᱭᱟ, ᱥᱳᱭᱮᱴᱟᱨ ᱦᱚᱸ ᱟᱡ ᱫᱟᱫᱟᱧ ᱦᱚᱨᱚᱜ ᱠᱟᱫᱮᱭᱟ᱾ ᱮ ᱴᱩ ᱡᱮᱰ ᱟᱡ ᱫᱟᱫᱟ ᱦᱚᱨᱚᱜ ᱠᱟᱫᱟ᱾ ᱟᱨ ᱚᱱᱮ ᱚᱱᱠᱟ ᱫᱩᱲᱩᱵᱚᱜ ᱠᱟᱱᱟᱭ, ᱡᱟᱯᱟᱜᱚᱜ ᱠᱟᱱᱟᱭ᱾ ᱟᱨ ᱱᱚᱝᱠᱟ ᱨᱩᱢ ᱨᱮ ᱜᱟᱛᱮ ᱜᱮ ᱵᱟᱭ ᱜᱟᱛᱮᱜ ᱠᱟᱱᱟ, ᱚᱱᱟᱛᱮ ᱵᱟᱨᱦᱮ ᱞᱤᱧ ᱩᱰᱩᱠ ᱠᱟᱫᱮᱭᱟ᱾ ᱜᱤᱫᱽᱨᱟᱹ ᱫᱚ ᱛᱤᱱᱟᱹᱜ ᱨᱩᱢ ᱨᱮ ᱵᱚᱨᱚ ᱵᱚᱞᱚ ᱛᱮ ᱵᱚᱨ ᱪᱟᱵᱟᱜ ᱠᱟᱱᱟᱭ᱾ ᱮ ᱵᱤᱴᱤ, ᱠᱟᱡᱟᱠ ᱟᱨ ᱵᱟᱝ ᱜᱷᱟᱱᱮ ᱜᱷᱟᱱᱮ ᱨᱩᱣᱟᱹᱜ ᱠᱟᱱᱟ ᱥᱮ, ᱚᱱᱟᱛᱮ᱾ ᱟᱨ ᱚᱱᱮ ᱮᱱᱦᱤᱞᱳᱜ ᱤᱧ ᱯᱟᱹᱴᱤ ᱦᱚᱪᱚ ᱠᱮᱫᱮᱭᱟ, ᱚᱱᱟ ᱦᱟᱹᱥᱩᱭᱮᱫᱮ ᱠᱟᱱ ᱛᱟᱦᱮᱱᱟ, ᱚᱱᱟᱛᱮ ᱵᱟᱭ ᱛᱷᱤᱨᱚᱜ ᱠᱟᱱ ᱛᱟᱦᱮᱱᱟ᱾ ᱚᱱᱠᱟ ᱜᱟᱛᱮ ᱵᱟᱲᱟᱭ ᱠᱟᱱᱟ ᱜᱟᱛᱮ ᱠᱚ, ᱧᱮᱞᱮ ᱛᱤᱧ ᱯᱮ᱾ ᱜᱤᱫᱽᱨᱟᱹ ᱥᱚᱸᱜᱮ ᱫᱚ ᱱᱚᱝᱠᱟ ᱫᱤᱱ ᱵᱤᱛᱟᱹᱜ ᱠᱟᱱᱟ ᱵᱚᱞᱮ, ᱯᱟᱲᱦᱟᱜ ᱫᱚ ᱟᱞᱚᱢ ᱠᱚ, ᱚ ᱦᱚ ᱦᱚ, ᱟᱪᱪᱷᱟ, ᱟᱪᱪᱷᱟ᱾ ᱚᱱᱠᱟ ᱪᱟᱪᱩ ᱵᱟᱲᱟᱭᱟᱢ ᱵᱚᱞᱮ᱾ ᱪᱟᱪᱩ ᱵᱟᱲᱟᱭᱟᱢ, ᱚᱱᱠᱟᱧ ᱪᱟᱪᱩ ᱵᱟᱲᱟᱭᱮᱭᱟ, ᱚᱱᱠᱟ ᱵᱟᱲᱟᱭᱟᱞᱤᱧ ᱟᱹᱞᱤᱧ ᱫᱚ᱾ ᱟᱨ ᱵᱤᱴᱤ, ᱪᱟᱪᱩ ᱵᱟᱲᱟᱭᱮᱭᱟᱹᱧ, ᱚᱱᱠᱟ ᱵᱟᱲᱟᱭᱮᱭᱟᱞᱤᱧ᱾ ᱯᱩᱨᱟᱹᱧ ᱪᱟᱪᱩ ᱵᱟᱲᱟᱭᱮᱫᱮ ᱠᱟᱱᱟ ᱜᱟᱛᱮ ᱠᱚ, ᱪᱮᱫ ᱮᱱᱮ ᱚᱲᱟᱜ ᱡᱤᱨᱟᱹᱜ ᱫᱚ ᱪᱮᱫ ᱮᱢ ᱡᱚᱢᱟ, ᱪᱮᱫ ᱦᱚᱸ ᱵᱟᱝ᱾ ᱪᱟᱪᱩ ᱵᱟᱲᱟᱭᱮᱫᱮ ᱠᱟᱹᱱᱟᱹᱧ ᱦᱟᱸᱜ᱾ ᱪᱟᱪᱩ᱾ ᱯᱩᱨᱟᱹ ᱮᱠᱥᱟᱭᱴᱮᱰ᱾ ᱠᱷᱩᱥ᱾ ᱮᱥ, ᱮᱥ, ᱯᱩᱨᱟᱹ ᱠᱷᱩᱥ᱾ ᱠᱷᱟ, ᱠᱷᱟ, ᱠᱷᱟ᱾ उधर नहीं, उधर नहीं, उसमें कांटा है। चलो, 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 चलो। वो एलोवेरा नहीं छूते, उसमें ही। चल, चल, चल। कांटा है उसमें। ᱜᱤᱫᱽᱨᱟᱹ ᱪᱟᱪᱩ ᱵᱟᱲᱟᱭ ᱛᱟᱢ, ᱪᱮᱫ ᱮᱢ? ᱵᱟᱹᱵᱩ ᱵᱤᱨ ᱞᱮᱱᱠᱷᱟᱱ ᱯᱩᱨᱟᱹ ᱨᱟᱜᱽ᱾ ᱵᱟᱹᱵᱩᱭ ᱵᱤᱨ ᱞᱮᱱᱠᱷᱟᱱ ᱦᱚᱸᱜᱼᱚᱭ ᱱᱚᱣᱟ ᱨᱮᱱᱟᱜ ᱥᱤᱥᱟ ᱠᱚ ᱞᱟᱜᱟᱣ ᱦᱚᱪᱚ ᱠᱮᱫᱟ, ᱞᱟᱜᱟᱣ ᱵᱟᱝ ᱛᱟᱦᱮᱸ ᱠᱟᱱᱟ᱾ ᱵᱟᱹᱵᱩ ᱵᱟᱝ ᱫᱚᱭ ᱵᱮᱨᱮᱫ ᱮᱱ᱾ ए बेटी! आ, भैया उठ गए क्या? ए बेटी! चलो, ये सब नहीं छूते हैं, चल।